ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ᱾ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱪᱮᱫ ᱞᱟᱹᱜᱤᱫ ᱤᱧ ᱵᱷᱤᱰᱤᱭᱳ ᱵᱟᱹᱧ ᱛᱮᱭᱟᱨᱮᱫ ᱛᱟᱦᱮᱱ, ᱚᱱᱟ ᱠᱚ ᱵᱚ ᱟᱸᱡᱚᱢ ᱥᱟᱸᱜᱮᱭᱟ ᱡᱚᱛᱚ ᱦᱚᱲ ᱛᱮᱜᱮ᱾ ᱵᱷᱤᱰᱤᱭᱳ ᱨᱮ ᱛᱚᱸᱜᱮ ᱛᱟᱦᱮᱱ ᱯᱮ᱾ ᱵᱷᱤᱰᱤᱭᱳ ᱵᱟᱝ ᱵᱮᱱᱟᱣ ᱨᱮᱭᱟᱜ ᱠᱟᱨᱚᱱ ᱫᱚ ᱦᱩᱭᱩᱜ ᱠᱟᱱᱟ ᱮᱠᱥᱤᱰᱮᱱᱴ᱾ ᱱᱟᱦᱟᱜ ᱡᱚᱛᱚ ᱦᱚᱲ ᱫᱤᱥᱚᱢ ᱡᱟᱠ ᱦᱚᱲ ᱯᱮ ᱟᱸᱡᱚᱢ ᱟᱠᱟᱫ ᱜᱮᱭᱟ, ᱮᱠᱥᱤᱰᱮᱱᱴ ᱦᱩᱭ ᱟᱠᱟᱱ ᱜᱮᱭᱟ ᱛᱟᱦᱮᱱ ᱵᱚᱦᱚᱲᱫᱟ ᱵᱞᱚᱠ ᱵᱟᱜᱽᱰᱮᱜᱟ ᱨᱮ ᱡᱟᱦᱟᱸ ᱮᱠᱥᱤᱰᱮᱱᱴ ᱦᱩᱭ ᱞᱮᱱ ᱛᱟᱦᱮᱱ, ᱚᱱᱟ ᱮᱠᱥᱤᱰᱮᱱᱴ ᱠᱷᱟᱹᱛᱤᱨ ᱜᱮ ᱵᱷᱤᱰᱤᱭᱳ ᱠᱚ ᱱᱤᱭᱟᱹ ᱵᱟᱨᱥᱤᱧ ᱵᱟᱹᱧ ᱟᱯᱞᱳᱰ ᱟᱠᱟᱫᱼᱟ ᱟᱨ ᱟᱯᱮ ᱠᱚᱴᱷᱮᱱ ᱵᱟᱭ ᱥᱮᱴᱮᱨ ᱟᱠᱟᱱ ᱜᱮᱭᱟ᱾ ᱤᱠᱟᱹᱧ ᱠᱷᱚᱡᱚᱜ ᱠᱟᱱᱟ ᱚᱱᱟ ᱠᱷᱟᱹᱛᱤᱨ, ᱵᱷᱤᱰᱤᱭᱳ ᱵᱟᱝ ᱟᱯᱞᱳᱰ ᱠᱷᱟᱹᱛᱤᱨ, ᱟᱯᱮ ᱠᱚ ᱵᱟᱹᱧ ᱧᱮᱞ ᱦᱚᱪᱚ ᱫᱟᱲᱮᱭᱟᱯᱮ ᱠᱟᱱ ᱠᱷᱟᱹᱛᱤᱨ ᱟᱯᱮ ᱴᱷᱮᱱ ᱠᱷᱚᱱ ᱥᱟᱭ ᱥᱟᱭ ᱤᱠᱟᱹᱧ ᱠᱷᱚᱡᱚᱜ ᱠᱟᱱᱟ᱾ ᱪᱮᱫᱟᱜ ᱥᱮ ᱡᱟᱦᱟᱸ ᱱᱟᱦᱟᱜ ᱵᱟᱜᱽᱰᱮᱜᱟ ᱨᱮ ᱛᱟᱵᱚ, ᱱᱟᱦᱟᱜ ᱵᱚᱦᱚᱲᱫᱟ ᱵᱟᱜᱽᱰᱮᱜᱟ ᱨᱮ ᱮᱠᱥᱤᱰᱮᱱᱴ ᱦᱩᱭ ᱞᱮᱱ ᱛᱟᱦᱮᱱ, ᱩᱱᱠᱤᱱ ᱫᱚ ᱤᱧ ᱱᱤᱡᱚᱨ ᱥᱚᱢᱯᱚᱨᱠᱤᱭᱚ ᱠᱤᱱ ᱦᱩᱭᱩᱜ ᱠᱷᱟᱹᱛᱤᱨ, ᱚᱱᱟ ᱠᱷᱟᱹᱛᱤᱨ ᱵᱟᱹᱧ ᱵᱮᱱᱟᱣᱮᱫ ᱛᱟᱦᱮᱱ᱾ ᱢᱟ ᱞᱮᱠᱷᱟᱱ ᱠᱚ ᱢᱮᱱᱟ ᱟᱹᱰᱤ ᱨᱟᱹᱥᱠᱟᱹᱜ ᱠᱟᱱᱟᱭ, ᱵᱷᱤᱰᱤᱭᱳᱭ ᱵᱮᱱᱟᱣᱮᱫᱼᱟ᱾ ᱚᱱᱟ ᱠᱷᱟᱹᱛᱤᱨ ᱟᱯᱮ ᱠᱚ ᱛᱟᱞᱟᱨᱮ ᱚᱱᱟ ᱵᱷᱤᱰᱤᱭᱳ ᱵᱟᱹᱧ ᱟᱹᱜᱩ ᱫᱟᱲᱮᱭᱟᱫᱼᱟ᱾ ᱪᱮᱫᱟᱜ ᱥᱮ ᱵᱟᱰᱟᱭ ᱠᱟᱛᱮ ᱜᱮ ᱤᱧ ᱵᱷᱤᱰᱤᱭᱳ ᱵᱟᱹᱧ ᱵᱮᱱᱟᱣ ᱞᱮᱫᱼᱟ᱾ ᱡᱟᱦᱟᱸ ᱵᱚᱦᱚᱲᱫᱟ ᱵᱟᱜᱽᱰᱮᱜᱟ ᱨᱮ ᱡᱟᱦᱟᱸ ᱮᱠᱥᱤᱰᱮᱱᱴ ᱦᱩᱭ ᱞᱮᱱ ᱛᱟᱦᱮᱱ, ᱡᱟᱦᱟᱸ ᱥᱣᱟᱢᱤ ᱥᱛᱨᱤ, ᱢᱟᱱᱮ ᱵᱟᱹᱦᱩ ᱡᱟᱶᱟᱭ ᱡᱟᱦᱟᱸᱭ ᱠᱤᱱ ᱵᱟᱡᱟᱣ ᱞᱮᱱ ᱛᱟᱦᱮᱱ, ᱩᱱᱠᱤᱱ ᱫᱚ ᱤᱧ ᱨᱤᱱ ᱱᱤᱡᱚᱨ ᱤᱧ ᱦᱟᱛᱚᱢ ᱦᱚᱯᱚᱱ ᱠᱤᱢᱤᱱ ᱠᱟᱱ ᱛᱟᱦᱮᱱ ᱠᱤᱱ ᱛᱟᱵᱚ᱾ ᱚᱱᱟ ᱠᱷᱟᱹᱛᱤᱨ ᱤᱧ ᱵᱷᱤᱰᱤᱭᱳ ᱠᱚ ᱵᱟᱹᱧ ᱵᱮᱱᱟᱣᱮᱫ ᱛᱟᱦᱮᱱ, ᱫᱩᱠ ᱜᱮ ᱵᱩᱡᱷᱟᱹᱜ ᱠᱟᱱ ᱛᱟᱦᱮᱱ᱾ ᱟᱨ ᱵᱷᱤᱰᱤᱭᱳ ᱵᱮᱱᱟᱣ ᱠᱟᱛᱮᱫ ᱦᱚᱸ ᱪᱮᱫᱟᱜ ᱨᱚᱲᱮᱢ ᱟᱸᱡᱚᱢᱟ, ᱚᱱᱟ ᱠᱷᱟᱹᱛᱤᱨ ᱦᱚᱸ ᱵᱟᱹᱧ ᱵᱮᱱᱟᱣᱮᱫ ᱛᱟᱦᱮᱱ᱾ ᱫᱩᱠ ᱢᱟ ᱵᱩᱡᱷᱟᱹᱜ ᱠᱟᱱ ᱜᱮᱭᱟ, ᱚᱱᱟ ᱠᱷᱟᱹᱛᱤᱨ ᱵᱷᱤᱰᱤᱭᱳ ᱠᱚ ᱟᱯᱮ ᱠᱚ ᱛᱟᱞᱟᱛᱮ ᱵᱟᱹᱧ ᱥᱚᱫᱚᱨ ᱫᱟᱲᱮᱭᱟᱫ ᱯᱮᱭᱟ ᱡᱮ ᱩᱱᱠᱤᱱ ᱫᱚ ᱤᱧ ᱨᱤᱱ ᱥᱚᱢᱯᱚᱨᱠᱤᱭᱚ ᱦᱤᱞᱤ ᱫᱟᱫᱟ ᱠᱟᱱ ᱛᱟᱦᱮᱱ ᱠᱤᱱ᱾ ᱟᱨ ᱫᱩᱠ ᱵᱩᱡᱷᱟᱹᱜ ᱠᱟᱱ ᱛᱟᱦᱮᱱ, ᱵᱷᱤᱰᱤᱭᱳ ᱵᱮᱱᱟᱣ ᱦᱚᱸ ᱵᱟᱭ ᱥᱟᱱᱟ ᱠᱟᱱ ᱛᱟᱦᱮᱱ᱾ ᱪᱮᱫᱟᱜ ᱥᱮ ᱟᱵᱚ ᱜᱮᱥᱮᱱ ᱡᱟᱦᱟᱸᱭ ᱜᱮᱵᱚ ᱢᱮᱱᱟ, ᱵᱷᱤᱰᱤᱭᱳ ᱠᱚ ᱛᱮᱭᱟᱨ ᱞᱮᱠᱷᱟᱱ ᱡᱟᱦᱟᱸ ᱛᱤᱥ ᱛᱟᱦᱮᱱᱟ᱾ ᱟᱵᱚ ᱜᱮᱥᱮ ᱵᱚ ᱢᱮᱱᱮᱜᱼᱟ, ᱟᱨ ᱢᱤᱫ ᱦᱚᱲ ᱟᱵᱚ ᱞᱮᱠᱟ ᱵᱟᱭ ᱱᱤᱨᱚᱲᱟ ᱵᱟᱝ ᱤᱭᱟᱹ᱾ ᱚᱱᱟ ᱠᱷᱟᱹᱛᱤᱨ ᱟᱯᱮ ᱠᱚ ᱛᱟᱞᱟᱨᱮ ᱚᱱᱟ ᱵᱷᱤᱰᱤᱭᱳ ᱪᱮ ᱱᱚᱣᱟ ᱫᱩᱠ ᱠᱷᱚᱵᱚᱨ ᱦᱚᱸ ᱵᱟᱹᱧ ᱞᱟᱹᱭ ᱫᱟᱲᱮᱭᱟᱜ ᱠᱟᱱᱟ ᱛᱟᱦᱮᱱ, ᱚᱱᱟᱛᱮ ᱵᱷᱤᱰᱤᱭᱳ ᱠᱚ ᱵᱟᱹᱧ ᱟᱹᱜᱩ ᱫᱟᱲᱮᱭᱟᱫᱼᱟ᱾ ᱟᱨ ᱪᱟᱸᱫᱳ ᱵᱚᱸᱜᱟ ᱴᱷᱮᱱ ᱱᱮᱦᱚᱨᱚᱜ ᱠᱟᱱᱟ, ᱩᱱᱟᱹᱜ ᱫᱩᱠ ᱱᱟᱜ ᱵᱩᱡᱷᱟᱹᱣᱮᱱᱟ, ᱢᱟᱱᱮ ᱫᱟᱫᱟ ᱛᱟᱹᱠᱤᱱ ᱠᱤᱱ ᱵᱚᱸᱜᱟ ᱛᱟᱞᱟᱭᱮᱱᱟ ᱟᱨ ᱜᱤᱫᱽᱨᱟᱹ ᱦᱚᱸ ᱦᱩᱰᱤᱧ ᱦᱩᱰᱤᱧ ᱜᱮᱭᱟ ᱠᱤᱱ ᱛᱟᱵᱚ᱾ ᱟᱨ ᱦᱩᱰᱤᱧ ᱫᱟᱫᱟ ᱢᱟ ᱱᱟᱦᱟᱜ ᱛᱟᱵᱚ ᱵᱟᱡᱟᱣ ᱟᱠᱟᱱ ᱜᱮᱭᱟᱭ, ᱵᱟᱧᱪᱟᱣ ᱟᱠᱟᱱ ᱜᱮᱭᱟᱭ᱾ ᱩᱱᱤ ᱫᱚ ᱯᱷᱟᱹᱱᱴᱤ ᱞᱮᱱ ᱛᱮᱜᱮ ᱟᱡᱟᱜ ᱡᱤᱵᱚᱱ ᱵᱟᱭ ᱨᱚᱠᱠᱷᱟᱭᱮᱱᱟ᱾ ᱟᱨ ᱫᱟᱫᱟ ᱛᱟᱹᱠᱤᱱ ᱫᱚ ᱜᱟᱹᱰᱤ ᱵᱷᱤᱛᱨᱤ ᱨᱮᱜᱮ, ᱯᱟᱞᱮᱫ ᱟᱵᱚ ᱢᱟ ᱵᱟᱵᱚᱱ ᱧᱮᱞ ᱟᱠᱟᱫ ᱠᱤᱱᱟ, ᱱᱤᱭᱩᱡᱽ ᱠᱚᱨᱮ ᱠᱚ ᱞᱟᱹᱭᱮᱫ ᱛᱟᱦᱮᱱ ᱚᱸᱰᱮ ᱜᱮ ᱫᱟᱫᱟ ᱛᱟᱹᱠᱤᱱ ᱟᱨ ᱚᱴᱳ ᱰᱨᱟᱭᱵᱷᱟᱨ ᱫᱚᱠᱤᱱ ᱵᱚᱸᱜᱟ ᱛᱟᱞᱟᱭᱮᱱᱟ ᱟᱨ ᱵᱟᱹᱦᱩ ᱫᱚ ᱨᱟᱭᱨᱚᱝᱯᱩᱨ ᱢᱮᱰᱤᱠᱮᱞ ᱨᱮ ᱵᱚᱸᱜᱟᱭᱮᱱᱟᱭ᱾ ᱟᱨ ᱪᱟᱞᱟᱣ ᱦᱩᱭ ᱞᱮᱱ ᱜᱮᱭᱟ᱾ ᱟᱨ ᱪᱟᱞᱟᱣ ᱠᱟᱛᱮᱫ ᱦᱚᱸ ᱵᱷᱤᱰᱤᱭᱳ ᱠᱚᱦᱚᱸ ᱵᱟᱵᱚ ᱵᱮᱱᱟᱣ ᱞᱮᱜᱼᱟ, ᱪᱮᱫᱟᱜ ᱥᱮ ᱟᱹᱛᱩ ᱠᱚ ᱯᱩᱨᱟᱹ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ, ᱵᱟᱝ ᱴᱷᱤᱠ ᱜᱮ ᱵᱩᱡᱷᱟᱹᱜ ᱠᱟᱱᱟ ᱟᱹᱛᱩ ᱠᱚ᱾ ᱟᱨ ᱪᱮᱫ ᱢᱟᱱᱮ ᱚᱱᱠᱟ ᱵᱮᱥ ᱜᱮ ᱵᱟᱭ ᱵᱩᱡᱷᱟᱹᱜ ᱠᱟᱱᱟ ᱛᱟᱵᱚ᱾ ᱚᱱᱟ ᱠᱷᱟᱹᱛᱤᱨ ᱜᱮ ᱛᱟᱵᱚ ᱵᱷᱤᱰᱤᱭᱳ ᱠᱚ ᱟᱯᱮ ᱠᱚ ᱛᱟᱞᱟᱨᱮ ᱵᱟᱹᱧ ᱟᱹᱜᱩ ᱫᱟᱲᱮᱭᱟᱜ ᱠᱟᱱ ᱛᱟᱦᱮᱱ, ᱫᱩᱠ ᱵᱩᱡᱷᱟᱹᱜ ᱠᱟᱱ ᱛᱟᱦᱮᱱ᱾ ᱱᱤᱭᱟᱹ ᱵᱟᱨᱥᱤᱧ ᱦᱚᱸ ᱫᱩᱠ ᱦᱚᱸ ᱵᱩᱡᱷᱟᱹᱜ ᱠᱟᱱ ᱜᱮᱭᱟ᱾ ᱟᱨ ᱪᱤᱠᱟᱹᱭᱟᱢ, ᱯᱟᱞᱮᱫ ᱪᱟᱸᱫᱚ, ᱚᱠᱚᱭᱮᱢ ᱫᱚᱥᱮᱭᱟ, ᱪᱟᱸᱫᱚ ᱞᱤᱠᱷᱚᱱ ᱜᱮ ᱱᱚᱝᱠᱟᱱᱟ ᱯᱟᱞᱮᱱ ᱠᱚᱨᱚᱢ ᱠᱚᱯᱟᱲ ᱠᱚᱜᱮ᱾ ᱟᱨ ᱚᱠᱚᱭᱮᱢ ᱫᱚᱥᱮᱭᱟ, ᱪᱟᱸᱫᱚ ᱵᱚᱸᱜᱟ ᱴᱷᱮᱱ ᱜᱮᱵᱚ ᱱᱮᱦᱚᱨᱟᱜᱼᱟ, ᱟᱹᱠᱤᱱ ᱦᱟᱱᱟ ᱫᱤᱥᱚᱢ ᱨᱮ ᱵᱮᱥ ᱱᱟᱯᱟᱭ ᱨᱮᱜᱮ ᱠᱤᱱ ᱛᱟᱦᱮᱱ ᱢᱟ ᱢᱮᱱᱛᱮ᱾ ᱟᱨ ᱪᱤᱠᱟᱹᱭᱟᱢ, ᱟᱹᱠᱤᱱ ᱦᱚᱸ ᱵᱟᱹᱠᱤᱱ ᱴᱷᱤᱠᱟᱹ ᱞᱮᱜᱼᱟ ᱡᱮ ᱟᱹᱞᱤᱧ ᱞᱤᱧ ᱵᱚᱸᱜᱟ ᱛᱟᱞᱟ ᱜᱚᱫᱚᱜᱼᱟ᱾ ᱵᱮᱥ ᱵᱟᱲᱟ ᱠᱟᱛᱮᱫ ᱜᱮᱠᱤᱱ ᱦᱤᱡᱩᱜ ᱠᱟᱱ ᱛᱟᱦᱮᱱ ᱠᱚᱴᱚᱠ ᱢᱮᱰᱤᱠᱮᱞ ᱠᱷᱚᱱ᱾ ᱟᱨ ᱪᱮᱫ ᱮᱢ ᱢᱮᱱᱟ, ᱚᱲᱟᱜ ᱦᱚᱸ ᱵᱟᱹᱠᱤᱱ ᱛᱤᱭᱳᱜ ᱞᱮᱱᱟ, ᱟᱛᱨᱟ ᱦᱚᱨ ᱨᱮᱜᱮ ᱠᱤᱱ ᱵᱚᱸᱜᱟ ᱫᱤᱥᱚᱢᱮᱱ ᱛᱟᱵᱚᱣᱟ᱾ ᱟᱨ ᱫᱟᱫᱟ ᱫᱚ ᱢᱟᱲᱟᱝ ᱮ ᱨᱩᱣᱟᱹᱜ ᱠᱟᱱ ᱛᱟᱦᱮᱱ, ᱱᱚᱰᱮ ᱵᱚᱦᱚᱲᱫᱟ ᱠᱚ ᱤᱫᱤ ᱞᱮᱫᱮ ᱛᱟᱦᱮᱱ ᱟᱨ ᱯᱩᱱᱤ ᱨᱟᱭᱨᱚᱝᱯᱩᱨ ᱠᱚ ᱨᱮᱯᱷᱟᱨ ᱠᱮᱫ ᱠᱚᱣᱟ᱾ ᱛᱟᱨᱯᱚᱨᱮ ᱤᱱᱟᱹ ᱯᱚᱨᱮ ᱠᱚ ᱨᱮᱯᱷᱟᱨ ᱠᱮᱫ ᱠᱚᱣᱟ ᱵᱟᱨᱤᱯᱚᱫᱟ᱾ ᱚᱱᱟ ᱯᱚᱨᱮ ᱠᱚ ᱨᱮᱯᱷᱟᱨ ᱠᱮᱫ ᱠᱚᱣᱟ 22 ᱛᱟᱹᱨᱤᱠᱷ ᱠᱚᱴᱚᱠ ᱢᱮᱰᱤᱠᱮᱞ, ᱵᱚᱰᱚ ᱢᱮᱰᱤᱠᱮᱞ ᱛᱮ᱾ ᱫᱟᱫᱟ ᱦᱚᱸ ᱟᱹᱰᱤ ᱜᱮ ᱡᱳᱨ ᱜᱮ ᱨᱩᱣᱟᱹᱜ ᱠᱟᱱ ᱛᱟᱦᱮᱱᱟᱭ, ᱨᱩᱣᱟᱹ ᱫᱚ ᱥᱤᱨᱤᱭᱟᱥ ᱞᱮᱠᱟᱜᱮ᱾ ᱟᱨ ᱯᱩᱬᱤ ᱫᱟᱫᱟᱣᱟᱜ ᱯᱨᱚᱵᱞᱮᱢ ᱫᱚ ᱦᱩᱭᱩᱜ ᱠᱟᱱ ᱛᱟᱦᱮᱱ ᱞᱟᱡ ᱜᱮᱛᱟᱭ ᱯᱷᱩᱞᱟᱹᱣ ᱮᱱᱟ ᱛᱟᱵᱚ᱾ ᱞᱟᱡ ᱯᱷᱩᱞᱟᱹᱣ ᱞᱮᱱ ᱛᱟᱦᱮᱱ ᱟᱨ ᱞᱟᱡ ᱯᱷᱩᱞᱟᱹᱣ ᱞᱮᱱ ᱠᱷᱟᱹᱛᱤᱨ ᱜᱮ ᱦᱚᱥᱯᱤᱴᱟᱞ ᱠᱚ ᱤᱫᱤ ᱞᱮᱫᱮ ᱛᱟᱦᱮᱱ᱾ ᱟᱨ ᱵᱟᱨᱤᱯᱚᱫᱟ ᱦᱚᱥᱯᱤᱴᱟᱞ ᱨᱮᱫᱚ ᱚᱱᱠᱟ ᱚᱱᱟ ᱞᱟᱡ ᱯᱷᱩᱞᱟᱹᱣ ᱞᱮᱱᱟ, ᱢᱟᱱᱮ ᱫᱟᱜ ᱯᱮᱨᱮᱡ ᱞᱮᱱ ᱛᱟᱦᱮᱱ ᱞᱟᱡ ᱨᱮ ᱛᱟᱭ᱾ ᱟᱨ ᱯᱩᱬᱤ ᱵᱟᱨᱤᱯᱚᱫᱟ ᱨᱮ ᱠᱤᱪᱷᱤ ᱠᱚ ᱚᱰᱚᱠ ᱵᱟᱲᱟ ᱠᱟᱛᱮᱱ ᱵᱟᱠᱚ ᱫᱟᱲᱮᱭᱟᱫᱮ ᱞᱮᱠᱟ ᱠᱚ ᱵᱩᱡᱷᱟᱹᱣ ᱠᱮᱫ ᱠᱷᱟᱱ ᱠᱚᱴᱚᱠ ᱢᱮᱰᱤᱠᱮᱞ ᱠᱚ ᱨᱮᱯᱷᱟᱨ ᱠᱮᱫ ᱠᱚᱣᱟ᱾ ᱚᱸᱰᱮ ᱠᱚᱴᱚᱠ ᱢᱮᱰᱤᱠᱮᱞ ᱨᱮ ᱚᱸᱰᱮ ᱦᱚᱸ, ᱚᱸᱰᱮ ᱠᱚ ᱫᱟᱜ ᱠᱚᱠᱚ ᱚᱰᱚᱠ ᱵᱟᱲᱟ ᱠᱮᱫ ᱛᱮ ᱵᱮᱥ ᱮᱱᱟᱭ ᱛᱟᱵᱚ, ᱞᱮᱴᱨᱤᱱ ᱵᱟᱛᱷᱨᱩᱢ ᱠᱚ ᱪᱟᱞᱟᱣ ᱫᱟᱲᱮᱭᱟᱫᱟᱭ ᱱᱤᱡᱮᱛᱮ᱾ ᱟᱨ ᱵᱮᱥ ᱮᱱᱟᱭ ᱱᱟᱯᱟᱭ ᱜᱮ, ᱠᱟᱛᱷᱟ ᱵᱟᱲᱟᱭᱮᱱᱟᱞᱮ, ᱵᱟᱝᱟ ᱵᱮᱥ ᱮᱱᱟᱭ, ᱟᱹᱞᱤᱧ ᱫᱚᱞᱤᱧ ᱛᱟᱦᱮᱱ ᱠᱟᱱᱟ, ᱫᱟᱫᱟ ᱛᱟᱠᱚ ᱠᱚ ᱨᱩᱣᱟᱹᱲ ᱠᱟᱱᱟ, ᱦᱚᱯᱚᱱ ᱫᱟᱫᱟ ᱠᱚᱠᱚ ᱪᱟᱞᱟᱣ ᱛᱟᱦᱮᱱ, ᱟᱨ ᱢᱤᱨᱩ ᱢᱟᱹᱭ ᱛᱟᱠᱚ ᱟᱠᱚ ᱚᱲᱟᱜ ᱨᱮᱱ ᱠᱚ ᱪᱟᱞᱟᱣ ᱞᱮᱱ ᱛᱟᱦᱮᱱᱟ, ᱟᱨ ᱫᱤᱠᱩ ᱢᱟᱹᱭ ᱡᱟᱶᱟᱭ ᱠᱚᱠᱚ ᱪᱟᱞᱟᱣ ᱞᱮᱱᱟ, ᱢᱟᱱᱮ ᱵᱟᱹᱦᱩ ᱟᱡ ᱫᱟᱫᱟ ᱛᱟᱠᱚ ᱠᱚ ᱪᱟᱞᱟᱣ ᱞᱮᱱ ᱛᱟᱦᱮᱱ᱾ ᱱᱟᱯᱟᱭ ᱜᱮ ᱵᱮᱥ ᱜᱮᱠᱚ ᱵᱟᱹᱜᱤᱭᱟᱫ ᱠᱤᱱ ᱛᱟᱦᱮᱱ᱾ ᱟᱨ ᱫᱚᱥᱟᱨ ᱦᱤᱞᱳᱜ ᱪᱮᱫ ᱠᱚ ᱢᱮᱰᱤᱠᱮᱞ ᱨᱮᱭᱟᱜ ᱠᱟᱹᱢᱤ ᱠᱚᱠᱤᱱ ᱠᱟᱹᱢᱤ ᱠᱮᱫ ᱛᱮ ᱟᱨ ᱫᱚᱥᱟᱨ ᱦᱤᱞᱳᱜ 30 ᱛᱟᱹᱨᱤᱠᱷ ᱠᱤᱱ ᱦᱮᱡ ᱨᱩᱣᱟᱹᱲᱚᱜ ᱠᱟᱱ ᱛᱟᱦᱮᱱ ᱛᱟᱵᱚᱱ᱾ ᱚᱱᱮ ᱚᱱᱠᱟᱱ ᱯᱨᱚᱵᱞᱮᱢ᱾ ᱵᱟᱹᱦᱩ ᱪᱮᱥᱴᱟ ᱞᱮᱫᱼᱟᱭ ᱯᱩᱨᱟᱹ ᱵᱮᱥ ᱠᱟᱛᱮᱧ ᱟᱹᱜᱩᱭᱮ ᱠᱟᱱᱟ ᱤᱧᱤᱡ ᱦᱚᱲ, ᱫᱮᱠᱷᱞᱟ ᱵᱮᱲᱠᱚ ᱟᱫᱷᱟ ᱨᱟᱥᱛᱟ ᱨᱮ ᱱᱚᱝᱠᱟ ᱦᱩᱭᱩᱜᱼᱟ ᱢᱮᱱᱛᱮ ᱚᱠᱚᱭ ᱦᱚᱸ ᱵᱟᱵᱚ ᱩᱭᱦᱟᱹᱨ ᱞᱮᱫ ᱛᱟᱦᱮᱱ, ᱪᱮ ᱟᱹᱠᱤᱱ ᱦᱚᱸ ᱵᱟᱹᱠᱤᱱ ᱩᱭᱦᱟᱹᱨ ᱞᱮᱫᱼᱟ ᱱᱚᱝᱠᱟ ᱚᱜᱷᱚᱴᱚᱱᱟ ᱜᱷᱚᱴᱟᱜᱼᱟ ᱢᱮᱱᱛᱮ, ᱫᱩᱨᱜᱷᱚᱴᱚᱱᱟ᱾ ᱟᱨ ᱪᱮᱫ ᱵᱚ ᱢᱮᱱᱟ᱾